ᱡᱚᱛᱚ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱡᱟᱣ ᱞᱮᱠᱟ ᱜᱮ ᱛᱮᱦᱮᱧ ᱦᱚᱸ ᱛᱷᱚᱲᱟ ᱜᱟᱱ ᱠᱩᱠᱞᱤ ᱟᱹᱜᱩ ᱠᱟᱛᱮᱧ ᱦᱮᱡ ᱥᱮᱴᱮᱨ ᱠᱟᱱᱟ᱾ ᱡᱚᱛᱚ ᱠᱩᱠᱞᱤ ᱨᱮᱜᱮ 10 ᱥᱮᱠᱮᱱᱰ ᱠᱟᱛᱮ ᱴᱟᱭᱤᱢ ᱢᱮᱱᱟᱜᱼᱟ, ᱟᱯᱮ ᱤᱱᱟᱹ ᱴᱟᱭᱤᱢ ᱵᱷᱤᱛᱤᱨ ᱨᱮ ᱮᱱᱥᱟᱨ ᱠᱚᱢᱮᱱᱴ ᱦᱩᱭᱩᱜ ᱛᱟᱯᱮᱭᱟ᱾ ᱡᱩᱫᱤ ᱟᱨᱦᱚᱸ ᱡᱟᱹᱥᱛᱤ ᱴᱟᱭᱤᱢ ᱡᱟᱹᱨᱩᱲ ᱠᱷᱟᱡ ᱵᱷᱤᱰᱤᱭᱳ ᱯᱮ ᱯᱳᱡᱽ ᱫᱟᱲᱮᱭᱟᱜᱼᱟ᱾ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱡ ᱯᱞᱤᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱥᱟᱶᱛᱮ ᱚᱱᱟ ᱥᱩᱨ ᱨᱮ ᱵᱮᱞ ᱟᱭᱠᱚᱱ ᱴᱤᱯᱟᱹᱣ ᱠᱟᱛᱟᱵᱚᱱ ᱯᱮ᱾ ᱤᱧᱟᱹᱜ ᱞᱟᱦᱟ ᱵᱷᱤᱰᱤᱭᱳ ᱠᱚ ᱵᱟᱯᱮ ᱧᱮᱞ ᱠᱟᱜ ᱠᱷᱟᱡ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱡᱚᱛᱚ ᱵᱷᱤᱰᱤᱭᱳ ᱯᱮ ᱧᱮᱞ ᱫᱟᱲᱮᱭᱟᱜᱼᱟ᱾ ᱟᱫᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱥᱮᱫ ᱵᱚᱱ ᱞᱟᱦᱟ ᱞᱮᱱ᱾ ᱞᱟᱦᱟ ᱵᱷᱤᱰᱤᱭᱳ ᱨᱮ ᱵᱳᱱᱟᱥ ᱠᱚᱥᱪᱮᱱ ᱛᱟᱦᱮᱸ ᱠᱟᱱᱟ, ᱵᱷᱟᱨᱚᱛ ᱨᱮ ᱯᱟᱹᱦᱤᱞ ᱫᱷᱟᱣ ᱤᱱᱴᱟᱨᱱᱮᱴ ᱛᱤᱱᱟᱹᱜ ᱥᱟᱞ ᱨᱮᱠᱚ ᱵᱮᱣᱦᱟᱨ ᱞᱮᱫᱟ? ᱟᱨ ᱚᱱᱟ ᱨᱮᱱᱟᱜ ᱨᱚᱲ ᱨᱩᱣᱟᱹᱲ ᱫᱚ 1995 ᱥᱟᱞ ᱨᱮ᱾ ᱟᱨ ᱱᱚᱣᱟ ᱨᱮᱱᱟᱜ ᱮᱱᱥᱟᱨ ᱢᱤᱫ ᱦᱚᱲ ᱦᱚᱸ ᱵᱟᱠᱚ ᱮᱢ ᱫᱟᱲᱮᱭᱟᱫᱟ᱾ ᱫᱮᱞᱟ ᱛᱮᱦᱮᱧᱟᱜ ᱵᱷᱤᱰᱤᱭᱳ ᱥᱮᱱ ᱵᱚᱱ ᱞᱟᱦᱟ ᱞᱮᱱ ᱜᱮ᱾ ᱛᱮᱦᱮᱧᱟᱜ 1 ᱱᱚᱢᱵᱚᱨ ᱠᱚᱥᱪᱮᱱ ᱫᱚ ᱠᱟᱱᱟ, ᱢᱤᱫᱴᱮᱱ ᱦᱟᱹᱛᱤ ᱜᱷᱟᱰᱞᱟᱜ ᱫᱟᱜ ᱨᱮ ᱧᱩᱨᱦᱟᱹ ᱞᱮᱱᱠᱷᱟᱱ ᱪᱮᱫ ᱞᱮᱠᱟᱭ ᱨᱟᱠᱟᱵᱚᱜᱼᱟ? ᱡᱩᱫᱤ ᱯᱮ ᱵᱟᱰᱟᱭ ᱠᱷᱟᱱ ᱨᱚᱲ ᱨᱩᱣᱟᱹᱲ ᱠᱚᱢᱮᱱᱴ ᱫᱟᱲᱮᱭᱟᱜᱼᱟ ᱯᱮ᱾ ᱢᱤᱫᱴᱮᱱ ᱦᱟᱹᱛᱤ ᱡᱩᱫᱤ ᱜᱷᱟᱰᱞᱟᱜ ᱫᱟᱜ ᱨᱮ ᱧᱩᱨᱦᱟᱹ ᱞᱮᱱᱠᱷᱟᱱ ᱩᱱᱤ ᱫᱚ ᱞᱚᱦᱚᱫ ᱜᱮᱭ ᱨᱟᱠᱟᱵᱚᱜᱼᱟ᱾ ᱟᱯᱮ ᱪᱮᱫ ᱯᱮ ᱦᱩᱫᱤᱥ ᱞᱮᱫᱟ? ᱠᱚᱢᱮᱱᱴ ᱛᱟᱵᱚᱱ ᱯᱮ᱾ ᱫᱮᱞᱟ ᱱᱮᱠᱥᱴ ᱠᱚᱥᱪᱮᱱ ᱵᱚᱱ ᱧᱮᱞᱟ᱾ 2 ᱱᱚᱢᱵᱚᱨ ᱠᱚᱥᱪᱮᱱ ᱫᱚ ᱠᱟᱱᱟ, ᱚᱱᱠᱟᱱ ᱪᱮᱫ ᱡᱤᱱᱤᱥ ᱠᱚᱲᱟᱣᱟᱜ ᱦᱚᱸ ᱯᱩᱱᱭᱟ ᱟᱨ ᱠᱩᱲᱤᱭᱟᱜ ᱦᱚᱸ ᱯᱩᱱᱭᱟ ᱛᱟᱦᱮᱱᱟ? ᱨᱚᱲ ᱨᱩᱣᱟᱹᱲ ᱯᱮ ᱵᱟᱰᱟᱭ ᱠᱷᱟᱱ ᱠᱚᱢᱮᱱᱴ ᱨᱮ ᱞᱟᱹᱭ ᱛᱟᱵᱚᱱ ᱯᱮ᱾ ᱱᱚᱣᱟ ᱨᱮᱭᱟᱜ ᱨᱚᱲ ᱨᱩᱣᱟᱹᱲ ᱫᱚ ᱱᱚᱝᱠᱟ ᱞᱮᱠᱟ, ᱠᱩᱲᱤ ᱨᱮᱦᱚᱸ ᱯᱩᱱᱭᱟ ᱟᱠᱷᱚᱨ ᱜᱮ ᱢᱮᱱᱟᱜᱼᱟ ᱟᱨ ᱠᱚᱲᱟ ᱨᱮᱦᱚᱸ ᱯᱩᱱᱭᱟ ᱟᱠᱷᱚᱨ᱾ ᱚᱱᱟ ᱞᱮᱠᱟᱛᱮ ᱠᱚᱲᱟᱣᱟᱜ ᱦᱚᱸ ᱯᱩᱱᱭᱟ ᱟᱨ ᱠᱩᱲᱤᱭᱟᱜ ᱦᱚᱸ ᱯᱩᱱᱭᱟ᱾ ᱮᱠᱡᱟᱢᱯᱚᱞ ᱞᱮᱠᱟᱛᱮ ᱱᱚᱰᱮ ᱧᱮᱞ ᱛᱟᱵᱚᱱ ᱯᱮ᱾ ᱫᱮᱞᱟ ᱛᱮᱥᱟᱨ ᱱᱚᱢᱵᱚᱨ ᱠᱩᱠᱞᱤ ᱵᱚᱱ ᱧᱮᱞᱟ᱾ ᱟᱨ ᱛᱮᱥᱟᱨ ᱱᱚᱢᱵᱚᱨ ᱠᱩᱠᱞᱤ ᱫᱚ ᱠᱟᱱᱟ, ᱪᱮᱫ ᱡᱚ ᱡᱤᱱᱤᱥ ᱨᱮ ᱡᱚᱛᱚ ᱵᱷᱤᱴᱟᱢᱤᱱ ᱛᱟᱦᱮᱱᱟ? ᱡᱚᱛᱚ ᱦᱚᱲ ᱵᱚᱱ ᱧᱮᱞ ᱠᱟᱜ ᱜᱮᱭᱟ ᱡᱟᱹᱱᱤᱡ ᱯᱟᱯᱤᱛᱟ᱾ ᱯᱟᱯᱤᱛᱟ ᱨᱮᱫᱚ ᱡᱚᱛᱚ ᱵᱷᱤᱴᱟᱢᱤᱱ ᱛᱟᱦᱮᱱᱟ᱾ ᱫᱮᱞᱟ 4 ᱱᱚᱢᱵᱚᱨ ᱠᱚᱥᱪᱮᱱ ᱵᱚᱱ ᱧᱮᱞᱟ᱾ ᱟᱨ 4 ᱱᱚᱢᱵᱚᱨ ᱠᱚᱥᱪᱮᱱ ᱫᱚ ᱠᱟᱱᱟ, ᱪᱮᱫ ᱡᱤᱱᱤᱥ ᱮᱠᱮᱱ ᱢᱤᱫ ᱵᱚᱪᱷᱚᱨ ᱞᱟᱹᱜᱤᱫ ᱵᱚᱱ ᱵᱮᱣᱦᱟᱨᱟ? ᱨᱚᱲ ᱨᱩᱣᱟᱹᱲ ᱯᱮ ᱵᱟᱰᱟᱭ ᱠᱷᱟᱱ ᱠᱚᱢᱮᱱᱴ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱱᱚᱣᱟ ᱠᱩᱠᱞᱤ ᱨᱮᱭᱟᱜ ᱨᱚᱲ ᱨᱩᱣᱟᱹᱲ ᱫᱚ ᱠᱮᱞᱮᱱᱰᱟᱨ᱾ ᱠᱮᱞᱮᱱᱰᱟᱨ ᱫᱚ ᱮᱠᱮᱱ ᱢᱤᱫ ᱵᱚᱪᱷᱚᱨ ᱞᱟᱹᱜᱤᱫ ᱵᱚᱱ ᱵᱮᱣᱦᱟᱨᱟ᱾ ᱟᱯᱮ ᱴᱷᱮᱱ ᱱᱮᱦᱚᱨ ᱛᱟᱦᱮᱱ ᱠᱟᱱᱟ, ᱱᱤᱛ ᱫᱷᱟᱹᱵᱤᱡ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱴᱤᱯᱟᱹᱣ ᱠᱟᱛᱟᱵᱚᱱ ᱯᱮ᱾ ᱫᱮᱞᱟ ᱱᱮᱠᱥᱴ ᱠᱚᱥᱪᱮᱱ ᱵᱚᱱ ᱧᱮᱞᱟ᱾ ᱟᱨ ᱠᱚᱥᱪᱮᱱ ᱫᱚ ᱠᱟᱱᱟ, ᱚᱱᱠᱟᱱ ᱪᱮᱫ ᱡᱤᱱᱤᱥ ᱟᱵᱚ ᱥᱩᱨ ᱨᱮ ᱛᱟᱦᱮᱱᱟ, ᱢᱮᱱᱠᱷᱟᱱ ᱧᱮᱞ ᱦᱚᱸ ᱵᱟᱵᱚᱱ ᱧᱮᱞ ᱧᱟᱢᱟ ᱟᱨ ᱥᱟᱵ ᱦᱚᱸ ᱵᱟᱵᱚᱱ ᱥᱟᱵ ᱧᱟᱢᱟ? ᱱᱚᱣᱟ ᱨᱮᱭᱟᱜ ᱨᱚᱲ ᱨᱩᱣᱟᱹᱲ ᱫᱚ ᱦᱚᱭ᱾ ᱦᱚᱭ ᱫᱚ ᱵᱟᱵᱚᱱ ᱧᱮᱞ ᱧᱟᱢᱟ ᱟᱨ ᱥᱟᱵ ᱦᱚᱸ ᱵᱟᱵᱚᱱ ᱥᱟᱵ ᱧᱟᱢᱟ᱾ 6 ᱱᱚᱢᱵᱚᱨ ᱠᱚᱥᱪᱮᱱ ᱵᱚᱱ ᱧᱮᱞᱟ, ᱟᱨ 6 ᱱᱚᱢᱵᱚᱨ ᱠᱚᱥᱪᱮᱱ ᱫᱚ ᱠᱟᱱᱟ, ᱚᱱᱠᱟᱱ ᱪᱮᱫ ᱡᱤᱱᱤᱥ ᱠᱟᱱᱟ ᱦᱮᱡ ᱦᱚᱸ ᱦᱤᱡᱩᱜᱼᱟ ᱟᱨ ᱪᱟᱞᱟᱣ ᱦᱚᱸ ᱪᱟᱞᱟᱜᱼᱟ? ᱟᱯᱮᱭᱟᱜ ᱮᱱᱥᱟᱨ ᱠᱚᱢᱮᱱᱴ ᱨᱮ ᱠᱚᱢᱮᱱᱴ ᱛᱟᱵᱚᱱ ᱯᱮ᱾ ᱱᱚᱝᱠᱟᱱ ᱡᱤᱠᱮ ᱵᱷᱤᱰᱤᱭᱳ ᱛᱤᱱᱟᱹᱜ ᱦᱚᱲ ᱯᱮ ᱠᱩᱥᱤᱭᱟᱜᱼᱟ, ᱯᱞᱤᱡ ᱢᱤᱫᱴᱮᱱ ᱞᱟᱭᱤᱠ ᱟᱜ ᱛᱟᱵᱚᱱ ᱯᱮ᱾ ᱟᱨᱦᱚᱸ ᱱᱚᱝᱠᱟᱱ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱪᱮᱫᱟᱜ ᱥᱮ ᱫᱤᱱᱟᱹᱢ ᱜᱮ ᱤᱧ ᱫᱚ ᱟᱹᱭᱩᱵ ᱵᱮᱞᱟ ᱚᱠᱛᱚ ᱢᱤᱫᱴᱮᱱ ᱠᱟᱛᱮᱱ ᱡᱤᱠᱮ ᱵᱷᱤᱰᱤᱭᱳᱧ ᱟᱯᱞᱳᱰᱟ᱾ ᱱᱚᱣᱟ ᱠᱩᱠᱞᱤ ᱨᱮᱭᱟᱜ ᱨᱚᱲ ᱨᱩᱣᱟᱹᱲ ᱧᱮᱞ ᱞᱟᱦᱟᱨᱮ ᱯᱞᱤᱡ ᱭᱟᱨ ᱢᱤᱫᱴᱮᱱ ᱞᱟᱭᱤᱠ ᱟᱜ ᱛᱟᱵᱚᱱ ᱯᱮ᱾ ᱟᱨ ᱱᱚᱣᱟ ᱨᱮᱭᱟᱜ ᱨᱚᱲ ᱨᱩᱣᱟᱹᱲ ᱫᱚ ᱠᱟᱱᱟ ᱴᱟᱠᱟ ᱥᱮ ᱯᱚᱭᱥᱟ, ᱚᱱᱟ ᱫᱚ ᱦᱮᱡ ᱦᱚᱸ ᱦᱤᱡᱩᱜᱼᱟ ᱟᱨ ᱪᱟᱞᱟᱣ ᱦᱚᱸ ᱪᱟᱞᱟᱜᱼᱟ᱾ ᱟᱯᱮ ᱠᱚ ᱞᱟᱹᱜᱤᱫ ᱢᱤᱫᱴᱮᱱ ᱵᱳᱱᱟᱥ ᱠᱚᱥᱪᱮᱱ ᱤᱧ ᱫᱚᱦᱚ ᱟᱠᱟᱫᱟ, ᱱᱚᱣᱟ ᱨᱮᱱᱟᱜ ᱮᱱᱥᱟᱨ ᱫᱚ ᱟᱯᱮ ᱠᱚᱢᱮᱱᱴ ᱨᱮ ᱮᱢ ᱦᱩᱭᱩᱜ ᱛᱟᱯᱮᱭᱟ᱾ ᱟᱨ ᱠᱚᱥᱪᱮᱱ ᱫᱚ ᱠᱟᱱᱟ, ᱤᱱᱰᱤᱭᱟ ᱟᱨ ᱯᱟᱠᱤᱥᱛᱟᱱ ᱵᱚᱨᱰᱟᱨ ᱨᱮ ᱢᱤᱫᱴᱮᱱ ᱥᱤᱢᱮ ᱵᱤᱞᱤ ᱠᱮᱫᱟ, ᱛᱚᱵᱮ ᱞᱟᱹᱭ ᱯᱮ ᱵᱤᱞᱤ ᱚᱠᱚᱭᱟᱜ ᱦᱩᱭᱩᱜᱼᱟ, ᱤᱱᱰᱤᱭᱟ ᱥᱮ ᱯᱟᱠᱤᱥᱛᱟᱱᱟᱜ? ᱠᱚᱢᱮᱱᱴ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱧᱮᱞ ᱟᱵᱚᱱ ᱱᱚᱣᱟ ᱨᱮᱭᱟᱜ ᱥᱟᱹᱦᱤ ᱮᱱᱥᱟᱨ ᱛᱤᱱᱟᱹᱜ ᱦᱚᱲ ᱠᱚ ᱮᱢ ᱫᱟᱲᱮᱭᱟᱜᱼᱟ᱾ ᱡᱤᱠᱮ ᱵᱷᱤᱰᱤᱭᱳ ᱛᱤᱱᱟᱹᱜ ᱦᱚᱲ ᱯᱮ ᱠᱩᱥᱤᱭᱟᱜᱼᱟ, ᱯᱞᱤᱡ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱪᱮᱫᱟᱜ ᱥᱮ ᱱᱚᱣᱟ ᱨᱮ ᱨᱮᱜᱩᱞᱟᱨ ᱱᱚᱝᱠᱟᱱ ᱵᱷᱤᱰᱤᱭᱳ ᱯᱮ ᱧᱟᱢᱟ᱾ ᱵᱷᱤᱰᱤᱭᱳ ᱵᱮᱱᱟᱣ ᱟᱹᱰᱤ ᱢᱮᱦᱱᱚᱛ ᱠᱟᱱᱟ, ᱚᱱᱟ ᱤᱭᱟᱹᱛᱮ ᱟᱯᱮ ᱴᱷᱮᱱ ᱢᱤᱫᱴᱮᱱ ᱨᱤᱠᱩᱭᱮᱥᱴ, ᱯᱞᱤᱡ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ ᱟᱯᱮᱭᱟᱜ ᱣᱟᱴᱥᱟᱯ, ᱯᱷᱮᱥᱵᱩᱠ ᱜᱨᱩᱯ ᱠᱚᱨᱮ, ᱟᱨ ᱢᱤᱫ ᱵᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾